ᱛᱟᱦᱮᱸᱭᱮᱱ ᱛᱟᱵᱚᱱᱟ᱾ ᱠᱤᱱᱛᱩ ᱪᱮᱫ ᱡᱮ ᱪᱤᱠᱟᱹ ᱦᱩᱭᱩᱜᱼᱟ? ᱞᱟᱠᱷᱟᱭ ᱦᱚᱸ ᱱᱤᱛ ᱦᱚᱸ ᱵᱟᱭ ᱨᱩᱣᱟᱹᱲ ᱞᱮᱱᱟ᱾ ᱦᱮᱡ ᱟᱠᱟᱱᱟᱹᱧ ᱛᱤᱞᱠᱟᱹ ᱵᱟᱵᱟ᱾ ᱛᱟᱞᱟ ᱵᱤᱨ ᱨᱮᱱᱟᱜ ᱢᱟᱨᱟᱝ ᱦᱮᱸᱥᱮᱞ ᱫᱟᱨᱮ ᱨᱮ ᱟᱯᱱᱮ ᱫᱮᱡ ᱠᱟᱛᱮ ᱥᱟᱱᱟᱢ ᱯᱟᱦᱴᱟ ᱥᱟᱰᱮ ᱞᱮᱠᱟᱧ ᱠᱚᱭᱚᱜ ᱟᱹᱪᱩᱨ ᱠᱮᱫᱟ᱾ ᱥᱟᱱᱟᱢ ᱥᱮᱫ ᱜᱮ ᱯᱟᱞᱴᱚᱱ ᱢᱮᱱᱟᱜ ᱠᱚ ᱞᱮᱠᱟᱧ ᱟᱹᱭᱠᱟᱹᱣ ᱠᱮᱫᱟ᱾ ᱞᱚᱠᱷᱟᱭ, ᱟᱹᱰᱤ ᱵᱷᱟᱹᱵᱤᱛ ᱨᱮᱱᱟᱜ ᱠᱟᱛᱷᱟ᱾ ᱵᱟᱧᱪᱟᱣ ᱨᱮᱱᱟᱜ ᱦᱚᱨ ᱰᱟᱦᱟᱨ ᱮᱠᱟᱞᱛᱮ ᱟᱨᱮ ᱮᱥᱮᱫ ᱮᱱᱟ᱾ ᱥᱟᱱᱛᱟᱲ ᱡᱟᱹᱛ ᱵᱟᱵᱚᱱ ᱵᱟᱧᱪᱟᱣ ᱫᱟᱲᱮᱭᱟᱫᱟ᱾ ᱤᱝᱨᱮᱡᱽ ᱠᱚᱣᱟᱜ ᱜᱚᱵᱚᱞ ᱠᱷᱚᱱ ᱵᱟᱝᱵᱚᱱ ᱵᱟᱧᱪᱟᱣ ᱫᱟᱲᱮᱭᱟᱫᱟ᱾ ᱵᱷᱟᱹᱵᱤᱛ ᱠᱟᱛᱮ ᱜᱮ ᱪᱮᱫ ᱦᱩᱭᱩᱜᱼᱟ ᱵᱟᱹᱵᱩ? ᱵᱷᱟᱹᱵᱤᱛ ᱠᱟᱛᱮ ᱜᱮ ᱪᱮᱫ ᱦᱩᱭᱩᱜᱼᱟ? ᱡᱟᱱᱟᱢ ᱞᱮᱱᱠᱷᱟᱱ ᱜᱩᱡᱩᱜ ᱢᱤᱫ ᱫᱚ ᱦᱩᱭᱩᱜ ᱜᱮᱭᱟ᱾ ᱚᱱᱟᱛᱮ ᱤᱧ ᱵᱟᱜᱷᱨᱟᱭ ᱦᱟᱲᱟᱢᱤᱧ ᱞᱟᱹᱭ ᱮᱫᱟ, ᱨᱮᱸᱜᱮᱡ ᱛᱮ ᱜᱩᱡᱩᱜ ᱠᱷᱚᱱᱟᱜ ᱞᱟᱹᱲᱦᱟᱹᱭ ᱠᱟᱛᱮ ᱜᱩᱡᱩᱜ ᱜᱮ ᱵᱩᱜᱤᱭᱟᱱᱟᱝ᱾ ᱴᱷᱤᱠ ᱠᱟᱱ ᱜᱮᱭᱟ ᱦᱟᱲᱟᱢ ᱵᱟᱵᱟ, ᱢᱮᱱᱠᱷᱟᱱ ᱚᱱᱢᱟᱱᱚᱜ ᱠᱟᱱᱟ ᱵᱤᱨ ᱞᱮᱛᱟᱲ ᱵᱤᱨ ᱥᱮᱫ ᱜᱮ ᱵᱟᱹᱲᱛᱤ ᱯᱷᱟᱹᱫ ᱢᱮᱱᱟᱜ ᱠᱚᱣᱟ᱾ ᱢᱮᱱᱠᱷᱟᱱ ᱥᱩᱞᱛᱟᱱᱜᱚᱸᱡᱽ ᱢᱟᱴᱷᱟᱨ ᱥᱮᱫ ᱫᱚ ᱯᱷᱟᱸᱠ ᱦᱚᱛᱮᱡ ᱛᱮ ᱵᱟᱹᱲᱛᱤ ᱯᱷᱟᱹᱫ ᱵᱟᱝ ᱠᱚ ᱛᱟᱦᱮᱸ ᱫᱟᱲᱮᱭᱟᱜᱼᱟ᱾ ᱡᱟᱦᱟᱸ ᱞᱮᱠᱟ ᱛᱮᱜᱮ ᱚᱱᱟ ᱢᱟᱴᱷᱟ ᱯᱟᱨᱚᱢ ᱢᱟᱨᱟᱝ ᱵᱤᱨ ᱵᱚᱱ ᱫᱟᱹᱲ ᱵᱚᱞᱚ ᱞᱮᱱᱠᱷᱟᱱ᱾ ᱱᱚᱣᱟ ᱫᱚ ᱡᱚᱛᱷᱟᱛ ᱡᱩᱠᱛᱤ ᱠᱟᱱ ᱜᱮᱭᱟ᱾ ᱵᱷᱟᱵᱽᱱᱟ ᱵᱟᱝ ᱠᱟᱛᱮ ᱥᱟᱱᱛᱟᱲ ᱡᱟᱹᱛᱤ ᱫᱩᱜ ᱫᱚᱦᱚᱭ ᱞᱟᱹᱜᱤᱫ ᱛᱷᱩᱢ ᱛᱤᱞ ᱫᱟᱲᱮ ᱟᱛᱮ ᱢᱟ ᱵᱮᱨᱮᱫ ᱯᱮ, ᱢᱟᱴᱷᱟᱲ ᱥᱮᱫ ᱜᱮᱵᱚᱱ ᱩᱰᱩᱠᱚᱜᱼᱟ᱾ ᱢᱮᱱᱠᱷᱟᱱ ᱧᱮᱞ ᱧᱮᱞᱛᱮ, ᱟᱹᱭᱠᱟᱹᱣ ᱟᱹᱭᱠᱟᱹᱣ ᱛᱮ ᱱᱚᱜᱼᱚᱭ ᱛᱚ ᱵᱤᱨ ᱵᱚᱱ ᱩᱰᱩᱠᱚᱜ ᱞᱟᱹᱜᱤᱫᱚᱜ ᱠᱟᱱᱟ᱾ ᱛᱤᱞᱠᱟᱹ ᱵᱟᱵᱟ, ᱛᱤᱞᱠᱟᱹ ᱵᱟᱵᱟ, ᱚᱱᱟ ᱠᱟᱛᱷᱟ ᱥᱟᱹᱨᱤ ᱛᱮ ᱠᱚᱭᱚᱜ ᱢᱮᱥᱮ ᱢᱟ᱾ ᱦᱟᱹᱱᱠᱩ, ᱦᱟᱹᱱᱠᱩ ᱫᱚ ᱵᱟᱝᱠᱷᱟᱱ ᱦᱟᱱᱟ ᱡᱚᱢᱩᱛᱩᱞ ᱜᱟᱡᱟᱲ ᱨᱮ ᱩᱢᱩᱞ ᱨᱮᱠᱚ ᱫᱩᱲᱩᱵ ᱟᱠᱟᱱᱟ᱾ ᱢᱟ, ᱢᱟ ᱛᱤᱞᱠᱟᱹ ᱵᱟᱵᱟ, ᱟᱢᱟᱜ ᱱᱤᱥᱟᱹᱱ ᱢᱟ ᱵᱟᱝ ᱜᱮᱢ ᱥᱩᱨ ᱛᱟᱢᱟ᱾ ᱦᱮᱸ, ᱦᱮᱸ, ᱩᱱᱠᱩ ᱠᱟᱱ ᱜᱮᱭᱟ ᱠᱚ ᱛᱚ᱾ ᱦᱟᱯᱮ, ᱩᱱᱠᱩ ᱟᱯᱱᱟᱨ ᱥᱟᱶ ᱤᱫᱤ ᱪᱟᱞᱟᱜ ᱦᱩᱭᱩᱜᱼᱟ᱾ ᱟᱨ ᱠᱟᱹᱴᱤᱡ ᱵᱚᱱ ᱞᱟᱦᱟ ᱧᱚᱜ ᱞᱮᱱ ᱜᱮ ᱪᱚᱞᱚ᱾ ᱦᱟᱯᱮ, ᱦᱟᱯᱮ᱾ ᱦᱮᱸ, ᱦᱮᱸ, ᱢᱟ, ᱢᱟ, ᱢᱤᱫ ᱥᱟᱶᱛᱮ ᱡᱷᱩᱢᱞᱟᱹᱭ ᱥᱟᱨ ᱱᱚᱰᱮ ᱠᱷᱚᱱ ᱜᱮ ᱟᱲᱟᱜ ᱯᱮ᱾ ᱩᱴᱟᱹ ᱦᱩᱨᱤ ᱛᱩᱧ ᱠᱚᱯᱮ, ᱟᱞᱚᱯᱮ ᱞᱟᱦᱟ ᱦᱚᱪᱚ ᱟᱠᱚᱣᱟ᱾ ᱤᱠᱷᱟᱹᱱ ᱟᱭᱛᱟᱱ ᱨᱮ ᱛᱟᱦᱮᱱ ᱯᱮ᱾ ᱞᱟᱹᱴᱷᱤ ᱨᱮ ᱡᱟᱸᱜᱟ ᱟᱨ ᱢᱤᱫᱴᱮᱱ ᱥᱟᱯᱷᱟ ᱟᱠᱟᱱ ᱫᱚ ᱦᱚᱲᱢᱚ ᱛᱮᱫᱚ ᱥᱟᱵ ᱜᱚᱫ ᱱᱟ᱾ ᱮᱸᱰᱮᱠᱷᱟᱱ ᱵᱟᱝᱵᱚᱱ ᱵᱩᱡᱩᱜ ᱫᱟᱲᱮᱭᱟᱫᱟ᱾ ᱪᱚᱞᱚ, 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 ᱪᱚᱞᱚ᱾ ᱩᱱᱠᱩ ᱫᱚ ᱢᱮᱫ ᱡᱟᱹᱯᱤᱫ ᱠᱟᱛᱮ ᱫᱟᱹᱲ ᱫᱟᱲᱮᱭᱟᱜ ᱵᱚᱱ ᱱᱚᱣᱟ ᱠᱚ ᱫᱤᱠᱩᱭᱟ᱾ ᱪᱚᱞᱚ, ᱪᱚᱞᱚ, ᱪᱚᱞᱚ᱾ ᱦᱮᱸ, ᱪᱚᱞᱚ, ᱦᱮᱸ, ᱪᱚᱞᱚ᱾ ᱢᱤᱫᱴᱟᱝ ᱦᱚᱸ ᱟᱞᱚᱯᱮ ᱨᱩᱣᱟᱹᱲ ᱦᱚᱪᱚ ᱟᱠᱚᱣᱟ᱾ ᱟᱸᱰᱷᱮ ᱢᱩᱸᱰᱷᱮ ᱞᱟᱜᱟ ᱟᱛᱮ ᱜᱩᱞᱤ ᱠᱚᱯᱮ᱾ ᱥᱟᱱᱟᱢ ᱠᱚ ᱵᱷᱤᱸᱫᱟᱹᱲ ᱤᱫᱤᱭᱮᱱᱟ᱾ ᱵᱟᱦ, ᱵᱟᱦ, ᱜᱟᱭᱣᱟᱱ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ ᱫᱚᱭ ᱜᱚᱡ ᱮᱱᱟ ᱥᱮ ᱪᱮᱫ? ᱵᱟᱧᱪᱟᱣ ᱜᱮᱭᱟᱭ? ᱧᱮᱞ ᱦᱚᱫᱮ ᱯᱮ᱾ ᱛᱤᱞᱠᱟᱹ ᱢᱟᱹᱡᱷᱤ ᱫᱚ ᱵᱟᱭ ᱜᱚᱡ ᱟᱠᱟᱱᱟᱭ᱾ ᱵᱤᱠᱨᱚᱢᱮ ᱜᱷᱟᱹᱞ ᱟᱠᱟᱱᱟ᱾ ᱧᱮᱞ ᱮᱨᱮᱥ ᱠᱚᱯᱮ, ᱛᱚᱞᱮ ᱯᱮ᱾ ᱛᱤᱞᱠᱟᱹ ᱢᱟᱹᱡᱷᱤ ᱞᱮ ᱮᱨᱮᱥᱴ ᱟᱠᱟᱫᱮᱭᱟ ᱥᱟᱦᱮᱵᱽ᱾ ᱛᱤᱞᱠᱟᱹ ᱢᱟᱹᱡᱷᱤ ᱞᱮ ᱮᱨᱮᱥᱴ ᱟᱠᱟᱫᱮᱭᱟ᱾ ᱛᱤᱞᱠᱟᱹ ᱢᱟᱹᱡᱷᱤ ᱛᱚᱞ ᱠᱟᱛᱮ ᱞᱮ ᱟᱹᱜᱩ ᱟᱠᱟᱫᱮᱭᱟ ᱥᱟᱦᱮᱵᱽ᱾ ᱱᱚᱜᱼᱚᱭ ᱧᱮᱞ ᱢᱮ ᱥᱟᱦᱮᱵᱽ, ᱛᱤᱱᱟᱹᱜ ᱛᱤᱱᱟᱹᱜ ᱦᱟᱥᱟ ᱡᱟᱭᱜᱟ ᱜᱚᱰᱟ ᱵᱷᱤᱴᱟᱹ ᱮᱠᱫᱚᱢ ᱥᱟᱱᱛᱟᱲ ᱮᱠᱫᱚᱢ ᱥᱚᱞᱟᱴᱠᱟᱨ ᱪᱟᱵᱟ ᱟᱠᱟᱱᱟ᱾ ᱜᱚᱰᱟ ᱞᱮᱠᱟ ᱥᱟᱱᱟᱢ ᱥᱟᱱᱛᱟᱲ ᱠᱚ ᱜᱚᱡ ᱪᱟᱵᱟ ᱟᱠᱟᱱᱟ ᱥᱟᱦᱮᱵᱽ᱾ ᱮ ᱪᱟᱞᱟᱜ ᱨᱟᱡᱽᱣᱟᱱ, ᱥᱟᱱᱛᱟᱲ ᱦᱚᱯᱚᱱ ᱤᱝᱨᱮᱡᱽ ᱥᱟᱶ ᱞᱟᱹᱲᱦᱟᱹᱭ ᱥᱟᱱᱟᱭᱮᱫ ᱠᱚᱣᱟ᱾ ᱠᱷᱟᱡᱽᱱᱟ ᱵᱟᱝ ᱮᱢᱚᱜ ᱨᱮᱱᱟᱜ ᱥᱮ ᱩᱲᱤ ᱨᱮ ᱵᱟᱝ ᱛᱟᱦᱮᱸ ᱨᱮᱱᱟᱜ ᱱᱚᱣᱟ ᱜᱮ ᱠᱩᱲᱟᱹᱭ ᱫᱚ᱾ ᱟᱵᱚᱨᱮᱱ ᱪᱤᱱᱟ ᱠᱚ ᱜᱟᱞᱚᱪᱟᱣ ᱠᱟᱱᱟ, ᱵᱷᱟᱜᱚᱞᱯᱩᱨ ᱛᱮ ᱪᱟᱞᱟᱣ ᱤᱫᱤ ᱠᱚᱯᱮ᱾ ᱟᱨ ᱥᱟᱱᱛᱟᱲ ᱫᱚ? ᱩᱱᱠᱩ ᱪᱤᱱᱟ ᱵᱟᱧᱪᱟᱣ ᱢᱮᱱᱟᱜ ᱠᱚ, ᱩᱱᱠᱩ ᱦᱚᱸ ᱛᱤᱞᱠᱟᱹ ᱢᱟᱹᱡᱷᱤ ᱥᱟᱶ ᱛᱚᱞ ᱤᱫᱤ ᱦᱩᱭᱩᱜᱼᱟ᱾ ᱵᱷᱟᱜᱚᱞᱯᱩᱨ ᱨᱮ ᱛᱚᱞ ᱠᱟᱛᱮ ᱵᱚᱱ ᱫᱚᱦᱚ ᱠᱚᱣᱟ᱾ ᱪᱟᱞᱟᱣ ᱵᱚᱱ᱾ ᱥᱟᱱᱛᱟᱲ ᱦᱚᱯᱚᱱ ᱠᱷᱟᱡᱽᱱᱟ ᱮᱢᱚᱜ ᱵᱟᱝᱠᱚ ᱨᱮᱵᱮᱱ ᱠᱟᱱᱟ᱾ ᱫᱮᱠᱷᱮ ᱧᱮᱞ ᱯᱮᱭᱟᱧ, ᱟᱯᱮ ᱪᱮᱫ ᱞᱮᱠᱟᱱ ᱥᱟᱱᱛᱟᱲ ᱟᱨ ᱤᱧ ᱪᱮᱫ ᱞᱮᱠᱟᱱ ᱥᱮᱨᱮᱞ᱾ ᱟᱨᱮ, ᱩᱠᱩᱨ ᱠᱚ ᱚᱠᱟ ᱨᱮᱯᱮ ᱛᱚᱞ ᱟᱠᱟᱫ ᱠᱚᱣᱟ? ᱥᱟᱦᱮᱵ, ᱩᱱᱠᱩ ᱧᱮᱞ ᱠᱚᱢ ᱥᱟᱦᱮᱵ, ᱩᱱᱠᱩ ᱧᱮᱞ ᱠᱚᱢ ᱥᱟᱦᱮᱵ᱾ ᱮ, ᱱᱩᱭ ᱢᱤᱫᱴᱟᱝ ᱞᱟᱠᱷᱟᱭ ᱟᱯᱟᱛ ᱯᱟᱜᱽᱨᱟᱭ ᱠᱟᱱᱟᱭ᱾ ᱵᱟᱹᱲᱤ ᱛᱟᱨᱚᱯ ᱟᱠᱟᱱᱟᱭ᱾ ᱭᱮᱥ, ᱭᱳ ᱯᱟᱜᱽᱨᱟᱭ᱾ ᱤᱝᱨᱮᱡᱽ ᱥᱚᱨᱠᱟᱨᱟᱜ ᱚᱫᱷᱤᱱ ᱨᱮ ᱛᱟᱦᱮᱸ ᱠᱟᱛᱮ ᱠᱷᱟᱡᱽᱱᱟ ᱠᱚᱯᱮ ᱮᱢᱚᱜᱼᱟ ᱥᱮ ᱵᱟᱝ? ᱨᱮᱵᱮᱱ ᱞᱮᱱᱠᱷᱟᱱ ᱜᱮ ᱟᱫᱚ ᱟᱯᱮ ᱨᱮᱱ ᱥᱟᱱᱟᱢ ᱮᱨᱟ ᱩᱨᱩ ᱞᱮ ᱟᱲᱟᱜ ᱜᱤᱰᱤ ᱠᱚᱣᱟ᱾ ᱟᱨ ᱵᱟᱝ ᱨᱮᱫᱚ ᱜᱚᱡ ᱜᱚᱡ ᱢᱮ ᱨᱮᱦᱚᱸ ᱠᱚ ᱟᱞᱚᱢ ᱨᱮᱵᱮᱱᱟ᱾ ᱵᱟᱜᱽᱨᱟᱭ ᱦᱟᱲᱟᱢ! ᱟᱞᱚᱢ ᱨᱮᱵᱮᱱᱟ᱾ ᱩᱱᱤ ᱜᱮ ᱛᱤᱞᱠᱟᱹ ᱢᱟᱹᱡᱷᱤ ᱫᱚ᱾ ᱡᱤᱨᱟᱹᱜ ᱢᱮ, ᱟᱢ ᱴᱷᱮᱱ ᱦᱚᱧ ᱪᱟᱞᱟᱜ ᱠᱟᱱᱟ᱾ ᱭᱳ ᱵᱟᱜᱽᱨᱟᱭ, ᱞᱟᱹᱭ ᱢᱮ, ᱞᱟᱹᱭ ᱦᱚᱫ ᱢᱮ᱾ ᱮᱢᱚᱜ ᱟᱯᱮ ᱥᱮ ᱵᱟᱝ? ᱵᱟᱝ᱾ ᱵᱟᱯᱮ ᱮᱢᱚᱜᱼᱟ? ᱵᱟᱝ᱾ ᱵᱟᱯᱮ ᱮᱢᱚᱜᱼᱟ? ᱵᱟᱝ᱾ ᱵᱟᱝ᱾ ᱱᱤᱛ ᱦᱚᱸ ᱵᱟᱯᱮ ᱮᱢᱚᱜᱼᱟ? ᱵᱟᱝ᱾ ᱥᱟᱦᱮᱵ, ᱵᱟᱜᱽᱨᱟᱭ ᱫᱚ ᱱᱤᱛᱚᱜ ᱮᱱᱟᱭ ᱥᱟᱦᱮᱵ᱾ ᱜᱚᱡ ᱦᱚᱲᱢᱚ ᱨᱮ ᱫᱟᱞ ᱠᱟᱛᱮ ᱪᱮᱫ ᱦᱩᱭᱩᱜᱼᱟ ᱥᱟᱦᱮᱵ? ᱦᱟᱹᱱᱤ ᱩᱱᱤ ᱛᱤᱞᱠᱟᱹ ᱢᱟᱹᱡᱷᱤ ᱵᱟᱹᱧ ᱧᱮᱞ ᱞᱮᱢ᱾ ᱛᱚᱞ ᱟᱠᱟᱫᱮ ᱨᱮᱦᱚᱸ ᱧᱮᱞᱮ ᱢᱮ, ᱪᱮᱫ ᱞᱮᱠᱟ ᱪᱟᱲᱟᱯ ᱪᱟᱲᱟᱯ ᱠᱟᱱᱟᱭ ᱥᱟᱦᱮᱵ᱾ ᱳᱠᱮ, ᱪᱟᱞᱚ᱾ ᱤᱧ ᱴᱷᱮᱱ ᱵᱟᱜᱽᱨᱟᱭ ᱪᱮᱴᱟ ᱦᱚᱪᱚᱣᱟᱱᱮ᱾ ᱛᱟᱨᱯᱚᱨᱮᱧ ᱧᱮᱞᱮ ᱠᱟᱱᱟ᱾ ᱭᱳ ᱛᱤᱞᱠᱟᱹ ᱢᱟᱹᱡᱷᱤ, ᱪᱮᱫᱟᱜ ᱵᱟᱜᱽᱨᱟᱭ ᱠᱷᱟᱡᱽᱱᱟ ᱮᱢᱚᱜ ᱮᱢ ᱵᱟᱨᱚᱱ ᱟᱠᱟᱫᱮᱭᱟ? ᱥᱟᱭ ᱪᱷᱚᱴᱤᱧ ᱵᱟᱨᱚᱱᱮᱭᱟ᱾ ᱩᱱᱤ ᱫᱚ ᱥᱟᱱᱛᱟᱲ ᱦᱟᱲᱟᱢ ᱠᱟᱱᱟᱭ᱾ ᱟᱞᱮ ᱠᱚ ᱟᱹᱭᱩᱨᱤᱡ ᱠᱟᱱᱟᱭ᱾ ᱟᱛᱳ ᱨᱤᱱᱤᱡ ᱢᱟᱹᱡᱷᱤ ᱠᱟᱱᱟᱭ᱾ ᱫᱮᱥ ᱫᱤᱥᱚᱢ ᱨᱤᱱᱤᱡ ᱯᱟᱨᱜᱟᱱᱟ ᱠᱟᱱᱟᱭ᱾ ᱡᱟᱹᱛ ᱨᱤᱱᱤᱡ ᱠᱷᱟᱢ ᱠᱷᱩᱱᱴᱤ ᱠᱟᱱᱟᱭ᱾ ᱟᱞᱮ ᱥᱟᱱᱛᱟᱲᱟᱜ ᱵᱩᱜᱤ ᱵᱟᱹᱲᱤᱡ ᱮ ᱧᱮᱞ ᱛᱟᱞᱮᱭᱟ᱾ ᱮᱸᱰᱮᱠᱷᱟᱱ ᱟᱢ ᱦᱚᱸ ᱵᱟᱢ ᱨᱮᱵᱮᱱᱟ? ᱦᱮᱸ, ᱪᱮᱫᱟᱜ? ᱭᱟ, ᱟᱞᱮ ᱩᱱᱫᱤᱱ ᱚᱠᱚᱭ ᱦᱚᱸ ᱟᱛᱳ ᱚᱲᱟᱜ ᱨᱮᱱᱟᱜ, ᱵᱤᱨ ᱵᱟᱫᱟᱢ ᱨᱮᱱᱟᱜ ᱦᱟᱥᱟ ᱡᱟᱭᱜᱟ ᱨᱮᱱᱟᱜ ᱠᱷᱟᱡᱽᱱᱟ ᱵᱟᱝᱞᱮ ᱮᱢ ᱟᱠᱟᱫ ᱠᱚᱣᱟ᱾ ᱢᱟ ᱱᱤᱛᱚᱜ ᱵᱩᱡᱷᱟᱹᱣ ᱢᱮ, ᱛᱤ ᱡᱟᱸᱜᱟ ᱪᱩᱱᱩᱢ ᱛᱟᱢ, ᱟᱞᱮᱭᱟᱜ ᱩᱰᱤ ᱨᱮ ᱛᱟᱦᱮᱸ ᱠᱟᱛᱮ ᱠᱷᱟᱡᱽᱱᱟ ᱮᱢᱚᱜ ᱯᱮ ᱥᱤᱠᱟᱹᱨ ᱞᱮᱠᱷᱟᱱ, ᱱᱤᱛ ᱜᱮ ᱡᱷᱚᱛᱚ ᱥᱟᱱᱛᱟᱲ ᱛᱤᱱᱟᱹᱜ ᱥᱟᱵ ᱟᱹᱜᱩ ᱠᱟᱛᱮ ᱞᱮ ᱛᱚᱞ ᱟᱠᱟᱫ ᱯᱮᱭᱟ, ᱱᱤᱛ ᱜᱮᱞᱮ ᱟᱲᱟᱜ ᱤᱫᱤ ᱯᱮᱭᱟ, ᱠᱷᱟᱹᱞᱤᱢ ᱥᱤᱠᱟᱹᱨ ᱞᱮᱠᱷᱟᱱ ᱜᱮ᱾ ᱥᱟᱱᱛᱟᱲ ᱦᱚᱯᱚᱱᱟᱜ ᱡᱚᱵᱟᱱ ᱫᱚ ᱢᱤᱫᱴᱟᱝ ᱛᱟᱠᱚ ᱥᱟᱦᱮᱵᱽ᱾ ᱢᱤᱫ ᱫᱷᱟᱣ ᱚᱠᱟ ᱢᱚᱪᱟᱛᱮ ᱵᱟᱝ ᱮᱢᱚᱜ ᱤᱧ ᱞᱟᱹᱭ ᱟᱠᱟᱫᱟ, ᱚᱱᱟ ᱢᱚᱪᱟᱛᱮ ᱠᱷᱟᱡᱽᱱᱟ ᱮᱢᱚᱜ ᱦᱮᱸ ᱠᱟᱛᱷᱟ ᱫᱚ ᱵᱟᱝ ᱩᱰᱩᱠᱚᱜᱼᱟ᱾ ᱥᱟᱹᱨᱤ ᱥᱮ ᱪᱮᱛᱟ? ᱟᱹᱰᱤ ᱪᱟᱢᱚᱠ ᱪᱟᱢᱴᱚᱠ᱾ ᱥᱟᱹᱨᱤ ᱵᱟᱝᱠᱷᱟᱱ ᱪᱮᱛᱟ? ᱩᱨᱱᱤ ᱵᱤᱨ ᱜᱟᱡᱟᱲ ᱢᱟᱜ ᱯᱷᱟᱨᱪᱟ ᱠᱟᱛᱮ ᱟᱹᱛᱩ ᱞᱮ ᱯᱟᱴᱷᱟᱣ ᱠᱮᱫᱟ᱾ ᱦᱩᱨᱩᱫ ᱠᱩᱱᱴᱩ ᱛᱟᱲᱟ ᱩᱴᱠᱟᱹᱣ ᱠᱟᱛᱮ, ᱰᱚᱰᱟ ᱰᱷᱤᱯᱟᱹᱝ ᱥᱚᱢᱟᱱ ᱠᱟᱛᱮ, ᱚᱱᱚᱨ ᱫᱷᱤᱨᱤ ᱯᱟᱹᱴᱩᱵ ᱠᱟᱛᱮ, ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱵᱟᱹᱫ ᱵᱟᱹᱭᱦᱟᱹᱲ ᱞᱮ ᱵᱮᱱᱟᱣ ᱠᱮᱫᱟ᱾ ᱢᱟᱫᱮᱨᱟ ᱵᱟᱸᱫ ᱞᱮ ᱞᱟᱜ ᱠᱮᱫᱟ ᱵᱟᱨ ᱯᱮ ᱯᱤᱲᱦᱤ ᱞᱟᱦᱟᱨᱮ᱾ ᱱᱩᱱᱫᱤᱱ ᱚᱠᱚᱭ ᱦᱚᱸ ᱚᱱᱟ ᱨᱮᱱᱟᱜ ᱠᱷᱟᱡᱽᱱᱟ ᱵᱟᱝ ᱞᱮ ᱮᱢ ᱟᱠᱟᱫ ᱠᱚᱣᱟ᱾ ᱱᱤᱛᱚᱜ ᱟᱯᱮ ᱦᱚᱸ ᱪᱮᱫ ᱨᱮᱱᱟᱜ ᱠᱷᱟᱡᱽᱱᱟ ᱞᱮ ᱮᱢᱟ ᱯᱮᱭᱟ? Well, I mean, ᱱᱚᱣᱟ ᱪᱟᱢᱩᱴ ᱢᱟᱱᱛᱟᱨ ᱛᱮᱧ ᱦᱮᱡ ᱦᱚᱪᱚ ᱯᱮᱭᱟ᱾ ᱧᱮᱞᱮᱫᱟᱢ? ᱡᱟᱦᱟᱸ ᱛᱤᱱᱟᱹᱜ ᱪᱟᱢᱩᱴ ᱦᱩᱞᱞᱟᱹᱭ ᱢᱮ ᱥᱟᱦᱮᱵᱽ, ᱱᱩᱭ ᱫᱚ ᱛᱤᱞᱚᱠᱯᱩᱨ ᱨᱤᱱᱤᱡ ᱛᱤᱞᱠᱟᱹ ᱢᱟᱹᱡᱷᱤ ᱠᱟᱱᱟᱭ᱾ ᱡᱤᱣᱤ ᱪᱟᱞᱟᱜ ᱛᱟᱭᱟ, ᱮᱱᱛᱮ ᱨᱮᱦᱚᱸ ᱵᱟᱭ ᱨᱮᱵᱮᱱᱟ᱾ ᱛᱮᱥᱟᱨ ᱫᱷᱟᱣ ᱤᱧ ᱢᱮᱛᱟᱢ ᱠᱟᱱᱟ, ᱭᱳ ᱛᱤᱞᱠᱟᱹ ᱢᱟᱹᱡᱷᱤ, ᱠᱷᱟᱡᱽᱱᱟ ᱮᱢᱚᱜ ᱮᱢ ᱨᱮᱵᱮᱱ ᱠᱟᱱᱟ ᱥᱮ ᱵᱟᱝ? ᱵᱟᱝ᱾ ᱵᱟᱝ? ᱵᱟᱝ᱾ ᱪᱮᱞᱮ? ᱱᱤᱛ ᱦᱚᱸ ᱵᱟᱝ? ᱵᱟᱝ᱾ ᱟᱨ ᱥᱟᱶᱛᱮ ᱪᱟᱢᱩᱴ ᱛᱚᱯᱟᱜᱚᱜ ᱛᱟᱢᱟ, ᱛᱤ ᱥᱚᱯᱚᱦ ᱦᱚᱸ ᱢᱚᱠᱚᱧᱚᱜ ᱛᱟᱢᱟ᱾ ᱟᱢᱮᱢ ᱞᱟᱸᱜᱟᱜᱼᱟ, ᱤᱧᱟᱹᱜ ᱦᱚᱲᱢᱚ ᱦᱟᱨᱛᱟ ᱚᱲᱮᱡ ᱠᱟᱛᱮ, ᱢᱟᱭᱟᱢ ᱯᱤᱝ ᱯᱤᱝ ᱯᱟᱹᱥᱤᱨ ᱠᱟᱛᱮ, ᱵᱟᱜᱟᱱᱯᱩᱨ ᱦᱟᱥᱟ ᱡᱟᱭᱜᱟ ᱟᱨᱟᱜ ᱢᱟᱭᱟᱢ ᱛᱮ ᱟᱨᱟᱜ ᱪᱟᱵᱟᱜᱼᱟ᱾ ᱢᱮᱱᱠᱷᱟᱱ ᱛᱤᱱ ᱜᱷᱟᱹᱲᱤᱡ ᱦᱩᱥ ᱛᱟᱦᱮᱱ ᱛᱤᱧᱟᱹ, ᱟᱢᱟᱜ ᱦᱚᱲᱢᱚ ᱥᱟᱥᱮᱛ ᱤᱧ ᱥᱟᱦᱟᱣᱟ᱾ ᱮᱱᱛᱮ ᱨᱮᱦᱚᱸ ᱟᱯᱮ ᱚᱫᱷᱤᱱ ᱨᱮ ᱛᱟᱦᱮᱸ ᱠᱟᱛᱮ ᱠᱷᱟᱡᱽᱱᱟ ᱮᱢᱚᱜ ᱫᱚ ᱵᱟᱢ ᱨᱮᱵᱮᱱ ᱦᱚᱪᱚ ᱫᱟᱲᱮᱭᱟᱹᱧᱟ᱾ ᱦᱮᱸ, ᱧᱮᱞ ᱢᱮᱜᱮᱭᱟᱹᱧ ᱟᱢ ᱪᱮᱫ ᱞᱮᱠᱟᱱ ᱛᱤᱞᱠᱟᱹ ᱢᱟᱹᱡᱷᱤ ᱟᱨ ᱤᱧ ᱪᱮᱫ ᱞᱮᱠᱟᱱ ᱥᱮᱨᱮᱞ᱾ ᱪᱟᱞᱮ, ᱱᱤᱛ ᱦᱚᱸ ᱵᱟᱝ᱾ ᱵᱩᱡᱷᱟᱹᱣ ᱧᱟᱢ ᱟᱠᱟᱫᱟᱹᱧ᱾ ᱤᱧᱟᱹᱜ ᱜᱩᱡᱩᱜ ᱫᱤᱱ ᱫᱚ ᱥᱮᱴᱮᱨ ᱟᱠᱟᱱᱟ᱾ ᱫᱩᱠ ᱦᱟᱨᱠᱮᱛ ᱥᱟᱥᱮᱛ ᱧᱟᱢ ᱠᱟᱛᱮᱧ ᱜᱚᱡ ᱦᱚᱪᱚᱣᱟᱱ᱾ ᱢᱮᱱᱠᱷᱟᱱ ᱟᱹᱠᱤᱱ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚᱴᱷᱮᱱ, ᱟᱭᱳ ᱵᱟᱵᱟ ᱛᱟᱠᱚ ᱴᱷᱮᱱ ᱤᱧᱟᱹᱜ ᱱᱮᱦᱚᱨ, ᱟᱯᱮ ᱫᱚ ᱥᱟᱦᱮᱵ ᱠᱚᱣᱟᱜ ᱡᱟᱸᱜᱟ ᱞᱟᱛᱟᱨ ᱨᱮᱫᱚ ᱵᱟᱹᱧ ᱫᱚᱦᱚ ᱦᱚᱴᱚ ᱠᱟᱯᱮᱭᱟ᱾ ᱛᱚᱭᱮ ᱠᱩᱞ ᱥᱟᱢᱟᱜᱟᱞ ᱥᱤᱠᱲᱤ ᱛᱮᱫᱚ ᱵᱟᱹᱧ ᱥᱤᱠᱲᱤ ᱦᱚᱴᱚ ᱠᱟᱯᱮᱭᱟ᱾ ᱵᱟᱹᱧ ᱥᱤᱠᱲᱤ ᱦᱚᱴᱚ ᱠᱟᱯᱮᱭᱟ᱾ ᱫᱟᱞ ᱫᱟᱞ ᱛᱮᱧ ᱞᱟᱸᱜᱟ ᱥᱟᱭᱮᱱᱟ᱾ ᱯᱟᱦᱟᱲᱤ, ᱢᱤᱫ ᱜᱮᱞᱟᱥ ᱫᱟᱜ, ᱢᱤᱫ ᱜᱮᱞᱟᱥ ᱫᱟᱜ ᱤᱧ ᱧᱩᱭᱟ᱾ ᱱᱮ ᱥᱟᱦᱮᱵ, ᱱᱮ, ᱢᱤᱫ ᱜᱮᱞᱟᱥ ᱫᱟᱜ ᱱᱮ᱾ ᱟᱢᱮᱢ ᱞᱟᱸᱜᱟᱜᱼᱟ, ᱩᱫᱽᱜᱟᱹᱨ ᱫᱟᱜ ᱛᱮᱢ ᱠᱟᱹᱨᱤ ᱜᱷᱟᱢᱚᱜᱼᱟ, ᱫᱷᱟᱹᱨᱛᱤ ᱠᱷᱚᱱ ᱦᱚᱸᱢ ᱢᱟᱞᱚᱴᱚᱜᱼᱟ᱾ ᱢᱮᱱᱠᱷᱟᱱ ᱛᱤᱞᱚᱠᱯᱩᱨ ᱨᱤᱱᱤᱡ ᱛᱤᱞᱠᱟᱹ ᱢᱟᱹᱡᱷᱤ ᱫᱚ ᱜᱚᱡ ᱠᱟᱛᱮ ᱨᱮᱦᱚᱸ ᱛᱤᱞᱚᱠ ᱯᱷᱩᱴᱟ ᱞᱮᱠᱟ ᱛᱟᱦᱮᱱᱟᱭ ᱡᱟᱭᱡᱩᱜᱽ ᱥᱟᱱᱛᱟᱲ ᱠᱚᱣᱟᱜ ᱢᱚᱱᱮ ᱡᱤᱣᱤ ᱛᱟᱞᱟᱨᱮ, ᱥᱟᱱᱛᱟᱲ ᱱᱟᱜᱟᱢ ᱨᱮ᱾ ᱟᱨᱮ! ᱱᱚᱣᱟ ᱠᱷᱚᱱ ᱟᱨᱦᱚᱸ ᱪᱮᱫ ᱢᱟᱨᱟᱝ ᱥᱟᱥᱮᱛᱤᱧ ᱮᱢᱟᱭᱟ? ᱚᱠᱟ ᱧᱮᱞᱛᱮ ᱥᱟᱱᱛᱟᱲ ᱦᱚᱯᱚᱱ ᱵᱚᱛᱚᱨ ᱛᱮ ᱢᱟᱫ ᱥᱟᱠᱟᱢ ᱞᱮᱠᱟ ᱞᱤᱠᱷᱤᱨ ᱞᱤᱠᱷᱤᱨ ᱠᱚ ᱛᱷᱟᱨ ᱛᱷᱟᱨᱟᱜᱼᱟ᱾ ᱥᱟᱦᱮᱵ, ᱱᱩᱭ ᱛᱤᱞᱠᱟᱹ ᱢᱟᱹᱡᱷᱤ ᱫᱚ ᱡᱟᱹᱨᱩᱲ ᱡᱟᱦᱟᱱᱟᱜ ᱮ ᱵᱟᱲᱟᱭᱟᱭ, ᱵᱟᱝᱠᱷᱟᱱ ᱧᱮᱞ ᱢᱮ, ᱟᱢ ᱜᱮ ᱫᱟᱜ ᱮ ᱧᱩ ᱦᱚᱪᱚ ᱠᱮᱫ ᱢᱮᱭᱟᱭ᱾ ᱥᱟᱹᱨᱤ ᱱᱟᱥᱮ ᱜᱩᱞᱤ ᱛᱮᱦᱚᱸ ᱱᱩᱭ ᱥᱟᱱᱛᱟᱲ ᱫᱚ ᱵᱟᱭ ᱜᱩᱡᱩᱜᱼᱟᱭ᱾ ᱤᱧᱟᱜ ᱢᱚᱱᱮ ᱫᱚ ᱦᱩᱭᱩᱜ ᱠᱟᱱᱟ, ᱱᱩᱭ ᱫᱚ ᱛᱟᱲᱣᱟᱨᱤ ᱛᱮ᱾ ᱮᱭ, ᱱᱳ, ᱱᱮᱵᱷᱟᱨ, ᱵᱟᱝ ᱜᱟᱱᱚᱜᱼᱟ᱾ ᱛᱟᱲᱣᱟᱨᱤ ᱛᱮ ᱦᱮᱞᱮᱡ ᱞᱮᱠᱷᱟᱱ ᱢᱤᱫ ᱫᱤᱱ ᱦᱚᱲ ᱠᱚ ᱵᱚᱫᱱᱟᱢᱤᱧᱟ᱾ ᱤᱱᱟᱹ ᱵᱮᱜᱚᱨ ᱥᱟᱱᱛᱟᱲ ᱦᱚᱯᱚᱱ ᱢᱮᱫ ᱯᱮᱨᱮᱡ ᱥᱟᱥᱮᱛ ᱵᱟᱝ ᱠᱚ ᱧᱮᱞ ᱫᱟᱲᱮᱭᱟᱜᱼᱟ ᱟᱨ ᱠᱚᱵᱚᱞ ᱨᱮᱦᱚᱸ ᱵᱟᱝ ᱠᱚ ᱦᱤᱡᱩᱜᱼᱟ᱾ ᱪᱮᱫ ᱥᱟᱥᱮᱛ ᱮᱢ ᱦᱩᱭᱩᱜ? ᱭᱮᱥ, ᱭᱮᱥ, ᱩᱭᱦᱟᱹᱨ ᱟᱠᱟᱫᱟᱹᱧ᱾ ᱥᱟᱫᱚᱢ, you bring ᱥᱟᱫᱚᱢ, ᱥᱟᱫᱚᱢ ᱟᱹᱜᱩᱭᱮᱢ᱾ ᱥᱟᱫᱚᱢ? ᱦᱮᱸ, ᱦᱮᱸ, ᱥᱟᱫᱚᱢ, ᱥᱟᱫᱚᱢ ᱟᱹᱜᱩᱭᱮᱢ᱾ ᱥᱟᱫᱚᱢ, ᱥᱟᱫᱚᱢ ᱫᱚᱢ ᱪᱤᱠᱟᱹᱭᱟ ᱥᱟᱦᱮᱵ? ᱦᱮᱸ? ᱡᱟᱦᱟᱸᱭ ᱜᱮ ᱧᱮᱵᱤ ᱜᱟᱹᱰᱤ ᱫᱚ᱾ ᱦᱮᱸ, ᱪᱟᱞᱟᱜ ᱠᱟᱹᱱᱟᱹᱧ ᱥᱟᱦᱮᱵ, ᱱᱤᱛ ᱜᱮᱧ ᱟᱹᱜᱩᱭᱮ ᱠᱟᱱᱟ᱾ ᱱᱤᱛ ᱚᱠᱛᱚ ᱢᱮᱱᱟᱜ ᱜᱮᱭᱟ ᱛᱤᱞᱠᱟᱹ ᱢᱟᱹᱡᱷᱤ, ᱨᱮᱵᱮᱱ ᱠᱟᱱᱟᱢ ᱥᱮ ᱵᱟᱝ? ᱵᱟᱝ, ᱵᱟᱝ᱾ ᱵᱟᱢ ᱨᱮᱵᱮᱱᱟ? ᱵᱟᱝ, ᱥᱟᱦᱮᱵ, ᱤᱧ ᱥᱟᱫᱚᱢᱤᱧ ᱟᱹᱜᱩ ᱟᱠᱟᱫᱮᱭᱟ᱾ ᱱᱤᱛ ᱦᱚᱸ ᱵᱟᱢ ᱨᱮᱵᱮᱱᱟ? ᱵᱟᱝ, ᱵᱟᱝ ᱜᱮ᱾ ᱯᱟᱦᱟᱲᱤ, ᱢᱟᱫ ᱫᱟᱨᱮ ᱠᱷᱚᱱ ᱴᱟᱞ ᱞᱟᱲᱟ ᱠᱟᱛᱮ ᱥᱟᱫᱚᱢ ᱨᱮ ᱪᱚᱲᱠᱟᱣ ᱮᱢ᱾ ᱟᱨ ᱱᱚᱣᱟ ᱵᱷᱟᱜᱚᱞᱯᱩᱨ ᱪᱟᱨᱯᱟ ᱥᱟᱫᱚᱢ ᱠᱟᱢᱥᱟᱣ ᱠᱟᱛᱮ ᱜᱚᱦᱚᱲ ᱟᱹᱪᱩᱨᱮᱢ᱾ ᱭᱳ ᱛᱤᱞᱠᱟᱹ ᱢᱟᱹᱡᱷᱤ, ᱠᱷᱟᱡᱽᱱᱟ ᱮᱢᱚᱜ ᱵᱟᱢ ᱨᱮᱵᱮᱱ ᱞᱮᱱᱠᱷᱟᱱ ᱱᱚᱣᱟ ᱥᱟᱥᱮᱛ ᱠᱷᱚᱱ ᱯᱟᱨᱟᱝᱜᱚᱛ ᱫᱚ ᱵᱟᱢ ᱧᱟᱢᱟ᱾ ᱢᱟ ᱞᱟᱹᱭ ᱦᱚᱫ ᱢᱮ, ᱵᱟᱝᱠᱷᱟᱱ ᱥᱟᱫᱚᱢ ᱟᱲᱟᱜ ᱨᱮᱱᱟᱜ ᱦᱩᱠᱩᱢᱤᱧ ᱮᱢ ᱮᱫᱟ᱾ ᱦᱩᱠᱩᱢ ᱫᱟᱲᱮᱭᱟᱜ ᱟᱢ ᱥᱟᱦᱮᱵᱽ, ᱢᱮᱱᱠᱷᱟᱱ ᱵᱟᱲᱟᱭ ᱠᱟᱜ ᱢᱮ, ᱥᱟᱱᱛᱟᱲ ᱦᱚᱯᱚᱱ ᱵᱚᱛᱚᱨ ᱦᱚᱪᱚ ᱠᱟᱛᱮ ᱚᱠᱚᱭᱟᱜ ᱜᱚᱵᱚᱞ ᱨᱮᱦᱚᱸ ᱵᱟᱝ ᱠᱚ ᱛᱟᱦᱮᱱᱟ᱾ ᱵᱤᱥᱠᱚᱢ ᱞᱟᱸᱫᱟ ᱠᱟᱛᱮ ᱜᱩᱡᱩᱜ ᱜᱮᱠᱚ ᱵᱟᱲᱟᱭᱟ᱾ ᱡᱟᱹᱛ ᱫᱷᱚᱨᱚᱢ ᱞᱟᱹᱜᱤᱫ, ᱟᱠᱚᱣᱟᱜ ᱡᱟᱱᱟᱢ ᱫᱤᱥᱚᱢ ᱞᱟᱹᱜᱤᱫ, ᱡᱟᱭᱡᱩᱜᱽ ᱯᱷᱩᱨᱜᱟᱹᱞ ᱫᱚᱦᱚᱭ ᱞᱟᱹᱜᱤᱫ᱾ ᱮ ᱯᱟᱦᱟᱲᱤ, ᱨᱮᱰᱤ, ᱠᱟᱛᱷᱟ ᱛᱮᱫᱚ ᱵᱟᱭ ᱟᱵᱟᱨᱚᱜᱼᱟ᱾ ᱚᱣᱟᱱ, ᱴᱩ᱾ ᱥᱟᱱᱛᱟᱲ ᱵᱟᱵᱟ ᱠᱚ, ᱥᱟᱱᱛᱟᱲ ᱟᱭᱳ ᱠᱚ, ᱤᱧᱤᱧ ᱜᱚᱡ ᱦᱚᱪᱚᱣᱟᱱ, ᱢᱮᱱᱠᱷᱟᱱ ᱤᱝᱨᱮᱡᱽ ᱠᱚᱣᱟᱜ ᱠᱟᱛᱷᱟ ᱛᱮ ᱟᱞᱚᱯᱮ ᱨᱮᱵᱮᱱᱟ, ᱮᱠᱟᱞ ᱛᱮ ᱟᱞᱚᱯᱮ ᱨᱮᱵᱮᱱᱟ᱾ ᱴᱷᱤᱠ᱾ ᱵᱨᱟᱵᱷᱳ! ᱛᱤᱞᱠᱟᱹ ᱞᱮᱠᱟᱱ ᱦᱚᱲ ᱠᱷᱮᱨᱣᱟᱞ ᱛᱟᱞᱟᱨᱮ ᱵᱟᱝ ᱡᱟᱱᱟᱢ ᱠᱟᱛᱮ ᱤᱝᱨᱮᱡᱽ ᱛᱟᱞᱟᱨᱮ ᱡᱟᱱᱟᱢ ᱞᱮᱱᱠᱷᱟᱱ ᱤᱝᱨᱮᱡᱽ ᱡᱟᱹᱛ ᱜᱚᱨᱚᱵᱽ ᱞᱮ ᱟᱹᱭᱠᱟᱹᱣ ᱠᱮᱭᱟ᱾ ᱥᱟᱨᱦᱟᱣᱮᱫ ᱛᱟᱭᱟᱧ ᱛᱤᱞᱠᱟᱹᱣᱟᱜ ᱵᱤᱱ ᱵᱚᱛᱚᱨ ᱫᱤᱞ ᱫᱟᱲᱮ, ᱡᱤᱣᱤ ᱛᱮᱸᱜᱮᱫ ᱨᱤᱦᱤᱴ ᱫᱤᱴ, ᱟᱠᱚᱣᱟᱜ ᱡᱟᱹᱛ ᱞᱟᱹᱜᱤᱫ, ᱫᱷᱚᱨᱚᱢ ᱞᱟᱹᱜᱤᱫ, ᱛᱤᱞᱚᱠᱯᱩᱨ ᱯᱷᱩᱨᱜᱟᱹᱞ ᱫᱚᱦᱚᱭ ᱞᱟᱹᱜᱤᱫ᱾ Oh my God, ᱥᱤᱵ ᱛᱤᱞᱠᱟᱹ᱾ ᱵᱟᱦ, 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 ᱵᱟᱦ᱾ ᱚᱱᱟ ᱢᱚᱱᱮ ᱡᱤᱣᱤ ᱞᱤᱪᱟᱹᱲ ᱞᱮᱠᱷᱟᱱ ᱤᱥᱴ ᱤᱱᱰᱤᱭᱟ ᱠᱳᱢᱯᱟᱱᱤ ᱵᱷᱟᱨᱚᱛ ᱫᱤᱥᱚᱢ ᱨᱮ ᱤᱝᱨᱮᱡᱽ ᱨᱟᱡᱚᱛᱛᱤ ᱵᱟᱭ ᱫᱚᱦᱚ ᱫᱟᱲᱮᱭᱟᱜᱼᱟ, ᱵᱟᱭ ᱯᱟᱥᱱᱟᱣ ᱫᱟᱲᱮᱭᱟᱜᱼᱟ, ᱵᱟᱭ ᱦᱟᱢᱮᱴ ᱫᱟᱲᱮᱭᱟᱜᱼᱟ᱾ ᱮᱭ, ᱩᱱᱤ ᱜᱚᱦᱚᱲ ᱟᱹᱜᱩᱭᱮ ᱠᱟᱱᱟ᱾ ᱮ ᱥᱟᱱᱛᱟᱲ ᱯᱤᱯᱚᱞ, ᱢᱮᱫ ᱯᱮᱨᱮᱡ ᱧᱮᱞ ᱡᱚᱝ ᱯᱮ ᱛᱤᱞᱠᱟᱹ ᱢᱟᱹᱡᱷᱤᱭᱟᱜ ᱥᱟᱥᱮᱛ᱾ ᱛᱤᱞᱠᱟᱹ ᱢᱟᱹᱡᱷᱤ ᱥᱟᱥᱮᱛ ᱜᱚᱫ ᱠᱟᱛᱮ ᱤᱝᱨᱮᱡᱽ ᱥᱚᱨᱠᱟᱨᱟᱜ ᱵᱟᱹᱭᱨᱤ ᱵᱚᱛᱚᱨ ᱫᱚ ᱛᱮᱦᱮᱧ ᱫᱚ ᱵᱤᱞᱳᱰ ᱮᱱᱟ᱾ ᱥᱟᱦᱮᱵᱽ, ᱥᱟᱦᱮᱵᱽ, ᱩᱱᱤ ᱫᱚ ᱵᱟᱭ ᱜᱚᱡ ᱟᱠᱟᱱᱟ, ᱥᱟᱦᱮᱵᱽ᱾ ᱦᱮᱸ? ᱪᱮᱫ ᱮᱢ ᱞᱟᱹᱭ ᱮᱫᱟ? ᱵᱟᱭ ᱜᱚᱡ ᱟᱠᱟᱱᱟ? ᱵᱷᱟᱜᱚᱞᱯᱩᱨ ᱜᱚᱴᱟᱢ ᱟᱹᱪᱩᱨ ᱞᱮᱫᱮᱭᱟ᱾ ᱦᱮᱸ ᱥᱟᱦᱮᱵ, ᱵᱟᱢ ᱯᱟᱹᱛᱭᱟᱹᱜ ᱠᱷᱟᱱ ᱦᱚᱨ ᱫᱷᱟᱨᱮ ᱨᱮᱱ ᱦᱚᱲᱮᱢ ᱠᱩᱞᱤ ᱫᱟᱲᱮᱭᱟᱠᱚᱣᱟ ᱥᱟᱦᱮᱵ᱾ ᱟᱹᱰᱤ ᱦᱟᱦᱟᱲᱟ ᱨᱮᱱᱟᱝ ᱠᱟᱛᱷᱟ, ᱱᱩᱱᱟᱹᱜ ᱥᱟᱥᱮᱛ ᱠᱟᱛᱮ ᱨᱮᱦᱚᱸ᱾ ᱦᱮᱸ, ᱦᱮᱸ, ᱩᱱᱟᱹᱜ ᱫᱷᱤᱨᱤ ᱨᱳᱜᱽᱨᱚ ᱨᱮ ᱜᱩᱲᱠᱟᱹᱣ ᱛᱟᱹᱯᱤᱧ ᱠᱟᱛᱮ ᱨᱮᱦᱚᱸ ᱵᱟᱭ ᱜᱚᱡ ᱞᱮᱱᱟ ᱥᱟᱦᱮᱵ᱾ ᱡᱟᱹᱨᱩᱲ ᱡᱟᱦᱟᱱᱟᱜ ᱮ ᱵᱟᱲᱟᱭᱟ ᱥᱟᱦᱮᱵ᱾ ᱥᱟᱹᱨᱤ ᱱᱟᱥᱮ ᱵᱟᱝᱢᱟ ᱰᱟᱹᱱ ᱢᱟᱱᱛᱟᱨ ᱵᱷᱤᱞᱠᱤ ᱫᱟᱲᱮ ᱛᱮ ᱟᱹᱭᱩᱵ ᱵᱮᱲᱟᱭ ᱠᱷᱟᱱᱚᱜᱼᱟᱭ ᱥᱟᱦᱮᱵ᱾ ᱠᱷᱟᱱᱚᱜᱼᱟᱭ? It may be. ᱚᱱᱟ ᱚᱠᱛᱚ ᱫᱚ ᱵᱟᱹᱧ ᱧᱟᱢ ᱦᱚᱪᱚᱣᱟᱭᱟ᱾ ᱢᱟ, ᱵᱮᱵᱤ ᱜᱩᱨᱤ ᱥᱟᱫᱚᱢ ᱠᱚ ᱞᱟᱲᱟᱭ ᱛᱮ ᱩᱱᱠᱩ ᱥᱟᱱᱛᱟᱲ ᱠᱚ ᱥᱟᱢᱟᱝ ᱨᱮᱜᱮ ᱚᱱᱟ ᱢᱟᱛᱠᱚᱢ ᱫᱟᱨᱮ ᱨᱮ ᱯᱟᱹᱥᱤ ᱜᱚᱡ ᱦᱩᱭᱩᱜᱼᱟ᱾ ᱯᱟᱦᱟᱲᱤ, ᱨᱮᱭᱟᱜ ᱱᱩᱠᱩ ᱥᱟᱱᱛᱟᱲ ᱢᱮᱫ ᱯᱮᱨᱮᱡ ᱠᱚ ᱧᱮᱞ ᱦᱚᱪᱚᱣᱟᱱ᱾ ᱮᱣ ᱥᱟᱱᱛᱟᱲ ᱵᱟᱹᱵᱩ, ᱟᱯᱮ ᱦᱚᱸ ᱡᱩᱫᱤ ᱤᱝᱨᱮᱡᱽ ᱥᱚᱨᱠᱟᱨᱟᱜ ᱚᱫᱷᱤᱱ ᱨᱮ ᱵᱟᱯᱮ ᱛᱟᱦᱮᱱᱟ, ᱠᱷᱟᱡᱽᱱᱟ ᱮᱢᱚᱜ ᱵᱟᱯᱮ ᱨᱮᱵᱮᱱᱟ, ᱟᱯᱮ ᱦᱚᱸ ᱛᱤᱞᱠᱟᱹ ᱢᱟᱹᱡᱷᱤ ᱞᱮᱠᱟ ᱥᱟᱥᱮᱛ ᱯᱮᱭᱟ, ᱫᱟᱞ ᱯᱮᱭᱟ, ᱜᱚᱡ ᱯᱮᱭᱟ, ᱜᱩᱞᱤ ᱯᱮᱭᱟ, ᱟᱨ ᱩᱱᱤ ᱞᱮᱠᱟ ᱜᱮ ᱯᱷᱟᱹᱥᱤ ᱯᱮᱭᱟ᱾ ᱥᱟᱦᱮᱵ, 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 ᱦᱟᱱᱟ ᱚᱱᱛᱮ ᱨᱤᱱᱤᱡ ᱵᱷᱟᱫᱤᱭᱟ ᱵᱟᱜᱽᱨᱟᱭ ᱪᱮᱫ ᱞᱮᱠᱟ ᱪᱚᱭ ᱞᱟᱲᱟᱭᱮᱱ ᱛᱮ ᱦᱟᱹᱱᱤ ᱵᱟᱝᱠᱷᱟᱱ ᱧᱮᱞ ᱢᱮ, ᱵᱟᱸᱫᱟᱨ ᱥᱟᱫᱚᱢ ᱞᱮᱠᱟᱭ ᱠᱟᱢᱥᱟᱣ ᱦᱤᱡᱩᱜ ᱠᱟᱱᱟ᱾ ᱥᱟᱦᱮᱵ, ᱥᱟᱦᱮᱵ, ᱦᱟᱹᱱᱤ ᱜᱩᱞᱤᱭᱮᱢ ᱥᱟᱦᱮᱵ, ᱵᱟᱜᱽᱨᱟᱭ ᱜᱩᱞᱤ ᱵᱷᱤᱸᱫᱟᱹᱲ ᱦᱚᱫᱮ ᱢᱮ ᱥᱟᱦᱮᱵ, ᱵᱟᱝᱠᱷᱟᱱ ᱮᱠᱫᱚᱢᱮ ᱞᱟᱹᱴᱩᱢ ᱯᱤᱴᱷᱟᱹ ᱜᱚᱫ ᱞᱟᱝᱟᱭ ᱥᱟᱦᱮᱵ, ᱥᱟᱦᱮᱵ ᱜᱩᱞᱤ ᱦᱚᱫᱮ ᱢᱮ ᱥᱟᱦᱮᱵ, ᱜᱩᱞᱤ ᱦᱚᱫᱮ ᱢᱮ᱾ ᱟᱨᱮ ᱠᱚ ᱵᱟᱵᱟ ᱜᱚᱡ ᱪᱟᱵᱟ ᱠᱤᱫᱤᱧᱟ᱾ ᱳ ᱠᱟᱣᱟᱨ ᱯᱟᱦᱟᱲᱤ, don't ᱟᱵᱷᱮᱠ, ᱟᱞᱚᱢ ᱵᱚᱛᱚᱨᱚᱜᱼᱟ᱾ ᱤᱧᱟᱹᱜ ᱰᱟᱸᱰᱟ ᱨᱮ ᱟᱞᱚᱢ ᱟᱹᱨᱩᱵᱚᱜᱼᱟ᱾ ᱟᱴᱚᱣᱟ ᱧᱟᱢ ᱞᱟᱦᱟᱨᱮ, ᱥᱮ ᱛᱤᱞᱠᱟᱹ ᱵᱟᱧᱪᱟᱣᱮ ᱞᱟᱦᱟ ᱨᱮᱜᱮ, you also ᱵᱟᱜᱽᱨᱟᱭ go to hell᱾ ᱢᱟᱱᱮ ᱛᱤᱞᱠᱟᱹ ᱢᱟᱹᱡᱷᱤ ᱥᱟᱶᱛᱮ᱾ ᱵᱟᱵᱟ, ᱮᱭᱟ, ᱮᱸᱜᱟᱛᱮᱭᱟ, ᱦᱟᱱᱟ᱾ ᱢᱚᱱᱮ ᱨᱮᱱᱟᱜ ᱟᱸᱥ ᱵᱟᱝ ᱢᱮᱴᱟᱣ ᱞᱮᱱ ᱛᱤᱧᱟ᱾ ᱧᱮᱞ ᱠᱮᱫᱟ ᱯᱮ ᱥᱟᱱᱛᱟᱲ ᱯᱤᱯᱚᱞ, ᱠᱷᱟᱡᱽᱱᱟ ᱵᱟᱝ ᱮᱢᱚᱜ ᱥᱮ ᱚᱫᱷᱤᱱ ᱨᱮ ᱵᱟᱝ ᱛᱟᱦᱮᱸ ᱨᱮᱱᱟᱝ ᱱᱚᱣᱟ ᱜᱮ ᱠᱩᱲᱟᱹᱭ ᱫᱚ, ᱱᱚᱣᱟ ᱜᱮ ᱠᱩᱲᱟᱹᱭ ᱫᱚ᱾ ᱛᱤᱞᱠᱟᱹ ᱢᱟᱹᱡᱷᱤ, ᱱᱤᱭᱟᱹ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱛᱤᱞᱠᱟᱹ ᱢᱟᱹᱡᱷᱤ ᱨᱚᱵᱤᱞᱟᱞ ᱴᱩᱰᱩ, ᱞᱟᱹᱠᱷᱟᱹᱭ ᱥᱭᱟᱢ ᱥᱩᱱᱫᱚᱨ ᱠᱤᱥᱠᱩ, ᱵᱟᱜᱽᱨᱟᱭ ᱥᱩᱠᱩᱢᱟᱨ ᱠᱤᱥᱠᱩ, ᱯᱟᱦᱟᱲᱤ ᱠᱟᱞᱤᱯᱚᱫᱚ ᱥᱚᱨᱮᱱ, ᱪᱤᱞᱤ ᱨᱤᱱᱤᱡ ᱥᱟᱦᱮᱵᱽ ᱦᱚᱯᱱᱟ ᱵᱟᱥᱠᱮ, ᱛᱮᱨᱣᱮᱞ ᱥᱟᱦᱮᱵᱽ ᱥᱟᱦᱮᱵᱽ ᱨᱟᱢ ᱴᱩᱰᱩ᱾ ᱚᱞ ᱟᱠᱟᱫᱟᱭ ᱫᱩᱠᱷᱤᱨᱟᱢ ᱦᱟᱸᱥᱫᱟ᱾ ᱥᱟᱰᱮ ᱡᱚᱲᱟᱣ ᱨᱮᱫᱚ ᱥᱩᱥᱤᱞ ᱦᱮᱢᱵᱨᱚᱢ᱾ ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱟᱠᱟᱥᱵᱟᱬᱤ ᱠᱳᱞᱠᱟᱛᱟ᱾ ᱟᱨᱦᱚᱸ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ᱾